ᱟᱨ ᱵᱟᱹᱫᱽ ᱟᱹᱜᱩ ᱫᱟᱠᱟ ᱢᱟ ᱟᱹᱰᱤ ᱥᱤᱵᱤᱞᱟ ᱠᱚ ᱞᱟᱹᱭᱟ, ᱪᱮᱫ ᱞᱮᱠᱟ ᱥᱤᱵᱤᱞ ᱠᱟᱱᱟ ᱪᱮ ᱵᱟᱝ? ᱦᱩᱲᱩ ᱞᱟᱸᱰᱟ ᱛᱮᱠᱚ ᱫᱟᱹᱛᱟᱹᱱᱤᱜᱼᱟ᱾ 2024 ᱨᱮ ᱛᱟᱵᱚ ᱱᱚᱣᱟ ᱫᱚ ᱱᱟᱦᱟᱜ ᱤᱧᱟᱹᱜ ᱢᱩᱪᱟᱹᱫ ᱤᱨᱚᱜ ᱠᱟᱱᱟ᱾ ᱟᱨ ᱱᱚᱣᱟ ᱱᱟᱦᱟᱜ ᱡᱟᱦᱟᱸ ᱵᱚ ᱧᱮᱞᱮᱫᱼᱟ, ᱱᱚᱣᱟ ᱛᱟᱵᱚ ᱰᱨᱟᱰᱟᱢ ᱦᱩᱲᱟᱹ ᱠᱟᱱᱟ, ᱱᱚᱜᱼᱚ ᱱᱚᱝᱠᱟ ᱱᱟᱦᱟᱜ ᱦᱩᱭ ᱠᱟᱱᱟ᱾ ᱱᱚᱜᱼᱚᱭ ᱱᱚᱣᱟ ᱞᱮᱠᱟ ᱡᱩᱫᱤ ᱡᱚᱛᱚ ᱦᱩᱲᱩ ᱦᱩᱱᱟᱹᱝ ᱦᱩᱭ ᱠᱚᱜ ᱠᱷᱟᱱ ᱦᱩᱱᱟᱹᱝ, ᱱᱮᱥ ᱫᱚ ᱯᱟᱨᱮ ᱯᱩᱨᱟᱹ ᱦᱩᱱᱟᱹᱝ ᱞᱤᱧ ᱠᱤᱥᱟᱹᱬ ᱠᱚᱜᱼᱟ᱾ ᱟᱨ ᱚᱱᱮ ᱚᱱᱛᱮ ᱨᱮ ᱛᱟᱵᱚ ᱵᱟᱹᱦᱩᱭ ᱤᱨᱚᱜ ᱠᱟᱱᱟ᱾ ᱟᱨ ᱤᱧ ᱫᱚ ᱛᱟᱵᱚ ᱱᱚᱛᱮ ᱨᱮ ᱱᱚᱜᱼᱚᱭ ᱫᱟᱛᱨᱚᱢ ᱠᱚᱧ ᱥᱟᱵ ᱟᱠᱟᱫ, ᱱᱚᱛᱮ ᱨᱮᱧ ᱤᱨᱚᱜ ᱠᱟᱱ ᱛᱟᱵᱚ᱾ ᱱᱤᱱᱟᱹᱜ ᱢᱟᱨᱟᱝ ᱱᱟᱦᱟᱜ ᱤᱧ ᱦᱚᱨᱟ ᱛᱮᱧ ᱤᱫᱤᱭᱮᱫᱼᱟ᱾ ᱡᱚᱦᱟᱨ ᱜᱮ ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱨ ᱵᱟᱨᱭᱟ ᱵᱟᱹᱫᱽ ᱜᱮ ᱛᱟᱵᱚ ᱥᱟᱨᱮᱡ ᱟᱠᱟᱱᱟ, ᱱᱚᱸᱰᱮ ᱱᱟᱦᱟᱜ ᱡᱟᱦᱟᱸ ᱞᱤᱧ ᱤᱨᱚᱜ ᱠᱟᱱᱟ᱾ ᱟᱨ ᱦᱟᱱᱛᱮ ᱛᱟᱵᱚ, ᱦᱟᱱᱛᱮ ᱨᱮ ᱢᱤᱫᱴᱟᱝ ᱢᱮᱱᱟᱜᱼᱟ, ᱚᱱᱟ ᱦᱚᱸᱞᱮ ᱤᱨ ᱟᱫᱷᱟ ᱟᱠᱟᱜᱼᱟ᱾ ᱟᱨ ᱱᱚᱣᱟ ᱱᱟᱦᱟᱜ ᱛᱤᱱᱟᱹᱜ ᱜᱷᱟᱹᱲᱤᱡ ᱯᱚᱨᱮ ᱞᱤᱧ ᱤᱨ ᱪᱟᱵᱟᱭᱮᱜᱼᱟ, ᱟᱨ ᱱᱤᱭᱟᱹ ᱯᱚᱨᱮ ᱱᱟᱦᱟᱜ ᱪᱮᱫ ᱱᱟᱦᱟᱜ ᱞᱤᱧ ᱠᱟᱹᱢᱤᱭᱟ, ᱚᱱᱟ ᱜᱮ ᱱᱟᱦᱟᱜ ᱞᱤᱧ ᱞᱟᱹᱭᱟ᱾ ᱟᱨ ᱱᱚᱜᱼᱚ ᱱᱚᱝᱠᱟ ᱛᱟᱵᱚ, ᱦᱮᱸ? ᱦᱚᱸ, ᱛᱮᱦᱮᱧ ᱫᱚ ᱱᱟᱦᱟᱜ ᱦᱩᱲᱩ ᱤᱨᱚᱜ ᱜᱮ, ᱟᱨ ᱚᱱᱠᱟ ᱛᱟᱵᱚ ᱯᱩᱨᱟᱹ ᱵᱷᱤᱸᱫᱟᱹᱲ ᱩᱛᱟᱹᱨ ᱟᱠᱟᱱᱟ, ᱠᱚᱲᱟ ᱜᱮ ᱯᱟᱞᱟᱝ ᱦᱩᱭ ᱟᱠᱟᱱᱟ, ᱚᱱᱟ ᱤᱫᱤ ᱠᱟᱛᱮ ᱱᱟᱦᱟᱜ ᱯᱟᱞᱮ ᱵᱷᱤᱸᱫᱟᱹᱲ ᱟᱠᱟᱱᱟ᱾ ᱱᱚᱜᱼᱚ ᱱᱚᱝᱠᱟ, ᱱᱚᱜᱼᱚ ᱱᱟ ᱡᱟᱦᱟᱸ ᱥᱮᱫ ᱜᱩᱲᱫᱟᱹᱣ ᱟᱠᱟᱱᱟ, ᱱᱚᱛᱮ ᱫᱚ ᱵᱟᱹᱦᱩ ᱱᱟᱦᱟᱜ ᱛᱟᱵᱚᱧ ᱵᱚᱨᱟᱛ ᱟᱠᱟᱫᱮᱭᱟ᱾ ᱱᱚᱣᱟ ᱵᱷᱤᱸᱫᱟᱹᱲᱟᱜ ᱠᱚ ᱞᱚᱜᱚᱱ ᱵᱟᱭ ᱤᱨᱚᱜᱼᱟ ᱪᱮ, ᱚᱱᱟ ᱪᱤᱠᱟᱹ ᱟᱫᱚᱧ ᱢᱮᱱᱟ, ᱢᱟ ᱛᱟᱵᱚ ᱟᱢ ᱱᱚᱛᱮ ᱨᱮ ᱤᱨᱚᱜ ᱢᱮ, ᱤᱧ ᱫᱚ ᱱᱚᱛᱮ ᱨᱤᱧ ᱤᱨᱚᱜᱼᱟ᱾ ᱟᱨ ᱱᱚᱛᱮ ᱨᱮ ᱦᱚᱯᱚᱱ ᱢᱟᱹᱭᱮ ᱫᱩᱲᱩᱵ ᱟᱠᱟᱱᱟ, ᱱᱩᱭ ᱩᱱᱤ ᱫᱟᱹᱛᱟᱹᱱᱤᱜ ᱠᱟᱱᱟᱭ ᱚᱱᱟ ᱦᱩᱲᱩ ᱞᱟᱸᱰᱷᱟ ᱛᱮ᱾ ᱦᱩᱲᱩ ᱞᱟᱸᱰᱷᱟ ᱛᱮᱠᱚ ᱫᱟᱹᱛᱟᱹᱱᱤᱜᱼᱟ? ᱵᱟᱠᱚ ᱫᱟᱹᱛᱟᱹᱱᱤᱜᱼᱟ? ᱫᱟᱹᱛᱟᱹᱱᱤᱜ ᱟᱠᱚ, ᱟᱫᱚ ᱚᱱᱟ ᱨᱟᱥᱟ ᱧᱩᱭᱟᱠᱚ᱾ ᱟᱨ ᱚᱱᱟ ᱨᱟᱥᱟ ᱠᱚ ᱵᱟᱠᱚ ᱧᱩ ᱵᱟᱲᱟᱭᱟ᱾ ᱟᱨ ᱚᱱᱠᱟ ᱛᱟᱵᱚ ᱦᱚᱯᱚᱱ ᱢᱟᱹᱭ ᱫᱚ ᱚᱱᱛᱮ ᱨᱮ ᱫᱩᱲᱩᱵ ᱟᱠᱟᱱᱟ, ᱱᱩᱭ ᱦᱚᱸ ᱤᱨᱚᱜ ᱥᱟᱱᱟᱭᱮ ᱠᱟᱱᱟ᱾ ᱟᱫᱚᱧ ᱢᱮᱛᱟᱭ ᱠᱟᱱᱟ, ᱟᱢ ᱫᱚ ᱟᱞᱚᱢ ᱤᱨᱚᱜᱼᱟ ᱛᱟᱵᱚ, ᱚᱠᱟ ᱠᱚᱨᱮ ᱱᱟᱦᱟᱜ ᱮᱢ ᱜᱮᱫ ᱟᱠᱟᱱ ᱠᱷᱟᱱ ᱱᱟᱦᱟᱜ, ᱟᱨ ᱵᱟᱝᱠᱷᱟᱱ ᱫᱚ ᱱᱟᱦᱟᱜ ᱮᱠᱫᱚᱢ ᱦᱚᱨᱚᱵᱚᱨᱚ ᱪᱟᱵᱟᱜᱼᱟ ᱱᱟᱦᱟᱜ᱾ ᱞᱤᱧ ᱰᱟᱠᱛᱚᱨ ᱠᱷᱟᱱᱟ ᱞᱤᱧ ᱤᱫᱤ ᱢᱮᱭᱟ, ᱨᱟᱱ ᱠᱚᱞᱤᱧ ᱧᱟᱢᱟ, ᱱᱚᱣᱟ ᱦᱚᱸ ᱵᱚ ᱤᱨ ᱪᱟᱵᱟᱭᱟ ᱱᱟᱦᱟᱜ᱾ ᱴᱟᱨᱜᱮᱴ ᱟᱠᱟᱫ ᱞᱮ ᱱᱟᱦᱟᱜ ᱡᱮ ᱵᱟᱝᱟ ᱱᱚᱣᱟ ᱡᱚᱛᱚ ᱱᱟᱦᱟᱜ ᱞᱮ ᱤᱨᱟ, ᱱᱚᱣᱟ ᱢᱤᱫᱴᱟᱝ ᱟᱨ ᱦᱟᱱᱛᱮ ᱨᱮ ᱡᱟᱦᱟᱸᱧ ᱞᱟᱹᱭᱮᱫ ᱛᱟᱦᱮᱸᱫ ᱚᱱᱟ ᱢᱤᱫᱴᱟᱝ᱾ ᱟᱫᱚ ᱛᱤᱱᱟᱹᱜ ᱜᱷᱟᱹᱲᱤᱡ ᱥᱚᱢᱚᱭ ᱠᱚ ᱦᱩᱭᱩᱜ ᱠᱟᱱᱟ, ᱟᱨ ᱵᱟᱝᱠᱷᱟᱱ ᱫᱚ ᱱᱟᱦᱟᱜ ᱜᱟᱯᱟ ᱫᱚ ᱱᱟᱦᱟᱜ ᱪᱟᱵᱟᱜᱼᱟ ᱯᱟᱞᱮᱱᱚᱜ᱾ ᱥᱮᱛᱟᱜ ᱠᱷᱚᱱ ᱞᱮ ᱢᱮᱱᱮᱫ ᱛᱟᱦᱮᱱ ᱤᱨᱚᱜ, ᱮᱱᱟᱝ ᱢᱟ ᱨᱤᱢᱤᱞ ᱟᱠᱟᱫ ᱫᱷᱚᱯᱚᱴ᱾ ᱟᱨ ᱱᱚᱛᱮ ᱛᱟᱵᱚ ᱯᱩᱨᱟᱹ ᱨᱤᱢᱤᱞ ᱨᱤᱢᱤᱞᱮᱜᱼᱟ ᱪᱮ, ᱮᱱᱠᱷᱟᱱ ᱫᱚ ᱮᱱᱟᱝ ᱥᱮᱛᱟᱜ ᱦᱚᱸᱞᱮ ᱫᱚᱦᱟ ᱵᱚᱦᱟᱜ ᱠᱟᱱᱟ, ᱢᱟᱱᱮ ᱤᱨᱚᱜ ᱟᱞᱮ ᱪᱮ ᱵᱟᱞᱮ ᱤᱨᱚᱜᱼᱟ᱾ ᱟᱨ ᱱᱚᱝᱠᱟ ᱵᱟᱠᱷᱟᱱ ᱤᱨ ᱠᱟᱜᱼᱟᱢ, ᱯᱩᱨᱟᱹ ᱫᱟᱜ ᱠᱟᱜ ᱠᱷᱟᱱ ᱯᱩᱨᱟᱹ ᱡᱚᱵᱮᱜᱼᱟ, ᱚᱢᱚᱱᱚᱜᱼᱟ, ᱪᱤᱠᱟᱹᱜᱼᱟ, ᱛᱟᱹᱦᱩᱸ ᱠᱟᱹᱢᱤ ᱥᱟᱦᱟᱨ ᱜᱮ᱾ ᱟᱫᱚ ᱚᱱᱟ ᱤᱫᱤ ᱠᱟᱛᱮ ᱟᱫᱚ ᱥᱮᱛᱟᱜ ᱠᱷᱚᱱᱟᱜ ᱫᱚ ᱱᱟᱦᱟᱜ ᱵᱟᱞᱮ ᱦᱮᱡ ᱟᱠᱟᱱᱟ᱾ ᱟᱞᱮ ᱚᱰᱚᱠ ᱮᱱᱟᱞᱮ 8ᱴᱟ, ᱱᱚᱰᱮ ᱥᱮᱴᱮᱨᱚᱜ ᱛᱮᱜᱮ ᱯᱟᱞᱮ 9ᱴᱟ ᱜᱟᱱ ᱦᱩᱭᱩᱜᱼᱟ᱾ ᱵᱟᱹᱫᱽ ᱦᱚᱸ ᱛᱟᱵᱚ ᱟᱹᱰᱤ ᱥᱟᱺᱜᱤᱧ ᱫᱚ, ᱟᱞᱮ ᱚᱲᱟᱜ ᱠᱷᱚᱱᱟᱜ ᱱᱚᱣᱟ ᱵᱟᱹᱫᱽ ᱫᱚ ᱛᱤᱱᱟᱹᱜ, 3 ᱠᱤᱞᱳᱢᱤᱴᱟᱨ ᱜᱟᱱ ᱦᱩᱭᱩᱜᱼᱟ ᱛᱚ ᱪᱮᱫ ᱪᱚᱝ᱾ 1 ᱠᱤᱞᱳᱢᱤᱴᱟᱨ᱾ ᱚᱱᱟ ᱤᱫᱤ ᱠᱟᱛᱮ ᱢᱟᱱᱮ ᱟᱹᱰᱤ ᱮᱱᱟᱝ ᱤᱨᱚᱜ ᱠᱚᱞᱮ ᱮᱦᱚᱵᱟ᱾ ᱱᱚᱜᱼᱚ ᱱᱟ ᱛᱟᱵᱚ ᱠᱩᱫ ᱫᱟᱨᱮ, ᱱᱚᱜᱼᱚᱭ ᱱᱚᱜᱼᱚ ᱱᱚᱣᱟ ᱠᱩᱫ ᱫᱟᱨᱮ, ᱚᱱᱟ ᱪᱤᱠᱟᱹ ᱱᱚᱣᱟ ᱫᱚ ᱠᱩᱫ ᱥᱚᱠᱲᱟ ᱞᱮ ᱧᱩᱛᱩᱢ ᱟᱠᱟᱫᱼᱟ᱾ ᱱᱚᱜᱼᱚ ᱱᱚᱝᱠᱟ ᱛᱟᱵᱚ ᱱᱚᱰᱮ ᱢᱤᱫᱴᱟᱝ ᱜᱮ ᱢᱮᱱᱟᱜᱼᱟ, ᱱᱚᱣᱟ ᱦᱚᱸ ᱛᱟᱵᱚ ᱯᱩᱨᱟᱹ ᱜᱤᱛᱤᱡ ᱪᱟᱵᱟ ᱟᱠᱟᱱᱟ᱾ ᱢᱟᱱᱮ ᱜᱤᱛᱤᱡ ᱩᱛᱟᱹᱨᱚᱜ ᱠᱷᱟᱱ ᱫᱚ ᱦᱩᱲᱩ ᱱᱤᱦᱟᱹᱛᱤ ᱟᱫᱚ ᱴᱷᱤᱠᱟᱹ ᱠᱟᱜ ᱢᱮ ᱡᱮ ᱵᱟᱝᱟ ᱱᱮᱥᱚᱜ ᱫᱚ ᱛᱟᱞᱮ ᱵᱮᱥ ᱞᱮᱠᱟ ᱦᱩᱭ ᱟᱠᱟᱱᱟ ᱟᱨ ᱱᱟᱦᱟᱜ ᱞᱮ ᱠᱤᱥᱟᱹᱬ ᱧᱚᱜᱚᱜᱼᱟ᱾ ᱦᱳᱭ, ᱠᱤᱥᱟᱹᱬ ᱫᱚᱞᱮ ᱠᱤᱥᱟᱹᱬᱚᱜᱼᱟ ᱪᱮ ᱵᱟᱝᱟ, ᱢᱟᱱᱮ ᱠᱤᱪᱷᱩ ᱦᱩᱲᱩ ᱠᱚ ᱧᱟᱢ ᱧᱚᱜᱚᱜᱼᱟ᱾ ᱟᱨ ᱵᱟᱹᱦᱩ ᱟᱨ ᱵᱤᱴᱤ ᱫᱚ ᱱᱚᱛᱮ ᱨᱮ ᱫᱟᱠᱟ ᱠᱤᱱ ᱡᱚᱢ ᱠᱟᱱᱟ᱾ ᱟᱨ ᱤᱧ ᱫᱚ ᱛᱟᱞᱮ ᱚᱲᱟᱜ ᱤᱧ ᱪᱟᱞᱟᱣ ᱞᱮᱱ ᱛᱟᱦᱮᱱ, ᱢᱮᱨᱚᱢ ᱠᱚ ᱢᱮᱱᱟᱜ ᱠᱚᱣᱟ ᱪᱮ, ᱮᱱᱠᱷᱟᱱ ᱩᱱᱠᱩ ᱠᱚᱦᱚᱸ ᱵᱟᱢ ᱟᱲᱟᱜ ᱧᱚᱜ ᱞᱮᱠᱚ ᱠᱷᱟᱱ ᱫᱚ ᱨᱮᱸᱜᱮᱡ ᱛᱮᱠᱚ ᱛᱟᱦᱮᱱᱟ᱾ ᱚᱱᱟ ᱤᱫᱤ ᱠᱟᱛᱮ ᱤᱧ ᱫᱚ ᱚᱲᱟᱜ ᱤᱧ ᱪᱟᱞᱟᱣ ᱞᱮᱱᱟ ᱟᱨ ᱚᱸᱰᱮ ᱠᱚ ᱫᱟᱠᱟᱧ ᱡᱚᱢ ᱠᱟᱛᱮᱧ ᱦᱮᱡ ᱮᱱᱟ, ᱟᱹᱜᱩ ᱛᱚᱨᱟ ᱟᱫ ᱠᱤᱱᱟᱹᱧ ᱫᱟᱠᱟ ᱱᱩᱠᱤᱱ ᱦᱚᱸ᱾ ᱟᱨ ᱱᱚᱜᱼᱚ ᱱᱚᱰᱮ ᱱᱟᱦᱟᱜ ᱞᱮ ᱤᱨ ᱪᱟᱵᱟ ᱞᱮᱠᱷᱟᱱ ᱟᱫᱚ ᱱᱮᱥᱚᱜᱟᱜ ᱱᱚᱣᱟ 2024 ᱨᱮᱫᱚ ᱱᱟᱦᱟᱜ ᱛᱟᱵᱚ ᱪᱟᱵᱟᱭᱮᱱᱟ ᱟᱫᱚ ᱦᱩᱲᱩ ᱤᱨᱚᱜ ᱫᱚ ᱱᱟᱦᱟᱜ᱾ ᱵᱟᱨᱭᱟ ᱵᱟᱹᱫᱽ ᱜᱮ ᱛᱟᱵᱚᱧ ᱯᱟᱲᱟᱣ ᱞᱮᱱᱟ ᱤᱨᱚᱜ ᱫᱚ, ᱟᱨ ᱵᱟᱫᱽ ᱵᱟᱹᱠᱤ ᱫᱚ ᱡᱚᱛᱚ ᱟᱠᱚ ᱜᱮᱠᱚ ᱤᱨ ᱠᱮᱜᱼᱟ ᱵᱟᱹᱦᱩ ᱛᱮᱠᱚ᱾ ᱟᱨ ᱱᱚᱜᱼᱚ ᱱᱚᱝᱠᱟ ᱱᱟᱦᱟᱜ ᱠᱤᱱ ᱡᱚᱡᱚᱢ ᱠᱟᱱᱟ᱾ ᱟᱨ ᱵᱟᱹᱫᱽ ᱟᱹᱜᱩ ᱫᱟᱠᱟ ᱢᱟ ᱟᱹᱰᱤ ᱥᱤᱵᱤᱞᱟ ᱠᱚ ᱞᱟᱹᱭᱟ, ᱪᱮᱫ ᱞᱮᱠᱟ ᱥᱤᱵᱤᱞ ᱠᱟᱱᱟ ᱪᱮ ᱵᱟᱝ? ᱥᱤᱵᱤᱞ ᱠᱟᱱᱟ᱾ ᱥᱤᱵᱤᱞ ᱠᱟᱱᱟ? ᱫᱮᱭᱟ, ᱱᱚᱣᱟ ᱫᱚ ᱥᱤᱵᱤᱞᱟ ᱥᱮ ᱵᱟᱝᱟ? ᱚᱱᱟ ᱡᱟᱦᱟᱸ ᱯᱨᱚᱛᱷᱚᱢ ᱥᱮᱛᱟᱜ ᱨᱮᱢ ᱟᱹᱜᱩ ᱠᱟᱜᱼᱟ, ᱚᱱᱟ ᱫᱟᱠᱟ ᱠᱚ ᱯᱩᱨᱟᱹ ᱥᱤᱵᱤᱞᱟ᱾ ᱟᱨ ᱚᱱᱟ ᱢᱟ ᱨᱚᱠᱟ ᱫᱷᱟᱨᱟ ᱜᱤᱧ ᱟᱹᱜᱩ ᱟᱠᱟᱫ ᱵᱤᱱ ᱫᱚ, ᱥᱤᱵᱤᱞ ᱠᱟᱱᱟ ᱪᱮ ᱱᱟᱦᱟᱜ ᱵᱟᱝ? ᱱᱚᱜᱼᱚ ᱱᱚᱝᱠᱟ ᱦᱳᱭ, ᱤᱨ ᱯᱩᱨᱟᱹᱣ ᱦᱩᱭ ᱜᱚᱫ ᱮᱱᱟ᱾ ᱟᱨ ᱦᱚᱯᱚᱱ ᱢᱟᱹᱭ ᱚᱱᱛᱮ ᱨᱮ ᱛᱟᱨᱟ ᱟᱠᱟᱫ ᱞᱤᱧ, ᱚᱱᱟ ᱤᱨ ᱧᱚᱜᱮᱜᱼᱟ᱾ ᱛᱟᱨᱟ ᱫᱚ ᱵᱟᱝ, ᱢᱩᱪᱟᱹᱫ ᱨᱮ ᱢᱮᱱᱮᱜᱼᱟ, ᱤᱧ ᱦᱚᱧ ᱤᱨ ᱧᱚᱜᱟ᱾ ᱟᱫᱚ ᱚᱱᱛᱮ ᱨᱮ ᱤᱨ ᱧᱚᱜᱮᱜᱼᱟ᱾ ᱱᱚᱛᱮ ᱵᱟᱢ ᱠᱚᱭᱚᱜᱮᱫ ᱫᱚ ᱢᱟ? ᱜᱟᱱᱮᱜ ᱟᱢ ᱛᱚ? ᱦᱮᱸ, ᱟᱫᱚ ᱛᱮᱦᱮᱧᱟᱜ ᱫᱚ ᱛᱟᱵᱚᱱ ᱤᱱᱟᱹᱜ ᱫᱷᱟᱨᱟ ᱜᱮ ᱛᱟᱦᱮᱸ, ᱠᱟᱹᱢᱤ ᱫᱚ ᱛᱟᱦᱮᱸ ᱠᱟᱱ ᱛᱟᱦᱮᱸᱱ᱾ ᱟᱨ ᱱᱚᱣᱟ ᱜᱮ ᱱᱟᱦᱟᱜ ᱤᱧ ᱵᱟᱲᱟᱭ ᱦᱚᱪᱚ ᱠᱮᱫ ᱵᱚᱱᱟ ᱡᱮ ᱵᱟᱝ ᱱᱮᱥᱚᱜᱟᱜ ᱫᱚ ᱱᱟᱦᱟᱜ ᱞᱮ ᱪᱟᱵᱟ ᱠᱮᱜᱼᱟ᱾ ᱟᱨ ᱠᱟᱹᱢᱤ ᱠᱚᱢᱟ ᱱᱟᱦᱟᱜ ᱤᱱᱟᱹᱜ ᱫᱷᱟᱨᱟ ᱜᱤᱧ ᱵᱩᱡᱷᱟᱹᱣᱮᱜᱼᱟ᱾ ᱱᱤᱛᱚᱜ ᱟᱹᱭᱩᱵ ᱦᱚᱸ ᱟᱹᱭᱩᱵ ᱮᱱᱟ ᱛᱟᱵᱚ᱾ ᱟᱨ ᱱᱚᱣᱟ ᱜᱮ ᱱᱟᱦᱟᱜ ᱪᱮᱫ ᱞᱮᱠᱟ ᱵᱚ ᱵᱩᱡᱷᱟᱹᱣ ᱠᱮᱜᱼᱟ, ᱚᱱᱟ ᱜᱮ ᱠᱷᱟᱱ ᱱᱟᱦᱟᱜ ᱠᱚᱢᱮᱱᱴ ᱨᱮᱵᱚ ᱚᱞᱟ᱾ ᱟᱨ ᱪᱮᱱᱮᱞ ᱠᱚ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨ ᱱᱚᱝᱠᱟ ᱜᱮᱵᱚᱱ ᱧᱟᱯᱟᱢᱟ ᱜᱟᱯᱟ ᱦᱟᱸᱜ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱞᱟᱥᱟᱬᱦᱮᱫ ᱜᱮ ᱜᱚᱰ ᱡᱚᱦᱟᱨ᱾ ᱜᱚᱰ ᱡᱚᱦᱟᱨ᱾